ଭୁବନେଶ୍ୱର ରହୁଛି। ମୁଁ ଆଜି ଆସିଥିଲି, ଲାଷ୍ଟ ଟାଇମ୍ ଟାଇମ୍ ନ ହେଉନଥିଲା। ᱟᱨ ᱤᱧᱟᱹᱜ ᱵᱷᱤᱰᱤᱭᱳ ᱨᱮ ᱦᱟᱸᱜ ᱡᱚᱛᱚ ᱤᱧ ᱥᱟᱹᱜᱩᱱ ᱫᱟᱨᱟᱢ ᱢᱮᱱᱟᱜ ᱛᱟᱵᱚᱱᱟ᱾ ᱢᱟᱱᱮ ᱵᱚᱦᱩᱛ ᱯᱩᱨᱩᱱᱟ ᱡᱤᱱᱤᱥ ᱥᱮᱴᱷᱤ ᱛᱷᱟᱭ, ᱡᱮ ᱟᱢᱟᱨ ᱡᱮ ᱢᱟᱱᱮ ᱦᱚᱥᱛᱚᱥᱤᱞᱯ᱾ ᱦᱮᱞᱳ ᱜᱟᱛᱮ, ᱟᱯᱮ ᱥᱟᱱᱟᱢ ᱠᱚ ᱡᱚᱦᱟᱨ᱾ ᱟᱨ ᱛᱮᱦᱮᱧᱟᱜ ᱱᱟᱣᱟ ᱵᱷᱤᱰᱤᱭᱳ ᱡᱚᱛᱚ ᱤᱧ ᱥᱟᱹᱜᱩᱱ ᱫᱟᱨᱟᱢ ᱯᱮ ᱛᱟᱵᱚᱱᱟ, ᱤᱧ ᱜᱮ ᱥᱩᱨᱮᱥ ᱥᱚᱨᱮᱱ᱾ ᱟᱨ ᱛᱟᱵᱚᱱᱟ ᱱᱤᱛᱚᱜ ᱫᱚ ᱯᱷᱟᱭᱱᱟᱞᱤ ᱦᱟᱸᱜ ᱞᱮ ᱚᱰᱚᱠ ᱦᱩᱭ ᱟᱠᱟᱱ ᱛᱟᱵᱚᱱᱟ, ᱟᱨ ᱢᱮᱱ ᱫᱚ ᱟᱞᱮ ᱠᱚᱞᱮᱡᱽ ᱠᱷᱚᱱᱟᱜ ᱦᱟᱸᱜ᱾ ᱟᱨ ᱛᱮᱦᱮᱧ ᱫᱚ ᱦᱟᱸᱜ ᱟᱹᱫᱤᱵᱟᱹᱥᱤ ᱢᱮᱞᱟ, ᱢᱮᱱ ᱫᱚ ᱦᱟᱸᱜ 5 ᱡᱟᱱᱩᱣᱟᱨᱤ 2026 ᱨᱮᱭᱟᱜ ᱛᱮᱦᱮᱧ ᱫᱚ ᱦᱟᱸᱜ ᱞᱟᱥᱴ ᱫᱤᱱ ᱠᱟᱱᱟ ᱛᱟᱵᱚᱱ, ᱢᱟᱱᱮ ᱢᱮᱱ ᱢᱟ ᱵᱟᱝ ᱢᱩᱪᱟᱹᱫ ᱫᱤᱱ ᱠᱟᱱᱟ ᱦᱟᱸᱜ᱾ ᱟᱨ ᱛᱮᱦᱮᱧ ᱦᱟᱸᱜ ᱟᱞᱮ ᱛᱤᱱᱟᱹᱜ ᱵᱟᱨ ᱯᱮ ᱦᱚᱲ ᱜᱟᱛᱮ ᱡᱚᱴᱟᱣ ᱴᱷᱤᱠ ᱠᱟᱛᱮ ᱦᱟᱸᱜ ᱞᱮ ᱚᱰᱚᱠᱚᱜ ᱠᱟᱱᱟ᱾ ᱟᱨ ᱪᱟᱞᱟᱜ ᱠᱟᱱᱟᱞᱮ ᱦᱟᱸᱜ, ᱛᱮᱦᱮᱧᱟᱜ ᱨᱟᱹᱥᱠᱟᱹ ᱞᱮ ᱩᱯᱚᱵᱷᱳᱜᱟ, ᱦᱮᱸ᱾ ᱟᱨ ᱡᱚᱛᱚ ᱦᱟᱱᱛᱮ ᱨᱮ ᱤᱧ ᱜᱟᱛᱮ ᱢᱮᱱᱟᱭ ᱛᱤᱧᱟᱹ ᱦᱟᱸᱜ, ᱱᱩᱭ ᱛᱚᱨᱟ ᱢᱤᱫᱴᱟᱝ, ᱦᱮᱸ᱾ ᱟᱨ ᱛᱟᱵᱚᱱ ᱦᱟᱱᱛᱮ ᱟᱨ ᱦᱟᱱᱛᱮ ᱢᱤᱫᱴᱟᱝ ᱢᱮᱱᱟᱭᱟ ᱛᱟᱵᱚᱱ ᱦᱟᱸᱜ, ᱟᱨ ᱵᱟᱨᱭᱟ ᱱᱩᱠᱤᱱ ᱱᱚᱰᱮ ᱦᱟᱸᱜ, ᱱᱩᱭ ᱢᱤᱫᱴᱟᱝ ᱟᱨ ᱦᱟᱹᱱᱤ ᱢᱤᱫᱴᱟᱝ᱾ ᱟᱫᱚᱧ ᱢᱮᱱᱮᱫ ᱛᱟᱵᱚᱱ ᱦᱟᱸᱜ, ᱤᱧ ᱮᱠᱞᱟ ᱪᱮᱫ ᱪᱤᱠᱟᱹᱧ ᱨᱟᱹᱥᱠᱟᱹᱭᱟ, ᱟᱯᱮ ᱦᱚᱸ ᱚᱱᱟ ᱥᱟᱶ ᱥᱟᱶᱛᱮ ᱨᱟᱹᱥᱠᱟᱹᱭ ᱯᱮ᱾ ᱟᱫᱚ ᱱᱩᱭ ᱵᱟᱹᱵᱩ ᱜᱤᱫᱽᱨᱟᱹᱧ ᱠᱩᱞᱤ ᱧᱚᱜᱮᱭᱟ ᱪᱮ ᱵᱟᱹᱧ ᱠᱩᱞᱤᱭᱮᱭᱟ ᱛᱟᱵᱚᱱ ᱦᱟᱸᱜ, ᱱᱩᱭ ᱦᱚᱸ ᱯᱟᱪᱷᱮ ᱵᱤᱡᱤ ᱨᱮ ᱢᱮᱱᱟᱭᱟ, ᱟᱫᱚᱧ ᱠᱩᱞᱤ ᱧᱚᱜᱮᱭᱟ ᱯᱮ ᱥᱮ ᱪᱮᱫ ᱞᱮᱠᱟᱭ ᱵᱩᱡᱷᱟᱹᱣ ᱛᱟᱹᱞᱤᱧᱟ ᱦᱟᱸᱜ᱾ ᱟᱨ ᱫᱮᱞᱟ ᱵᱚᱱ᱾ ᱦᱮᱸ, ᱵᱮᱴᱟ ᱡᱚᱦᱟᱨ ᱜᱮ᱾ ᱦᱮᱸ, ᱡᱚᱦᱟᱨ ᱜᱮ ᱫᱟ᱾ ᱟᱨ ᱪᱮᱫ ᱞᱮᱠᱟ ᱢᱟ ᱛᱮᱦᱮᱧ ᱞᱟᱹᱭ ᱧᱚᱜ ᱢᱮ, ᱛᱮᱦᱮᱧ ᱚᱠᱟ ᱞᱟᱝ ᱞᱟᱦᱟᱜ ᱠᱟᱱᱟ ᱦᱟᱸᱜ? ᱛᱮᱦᱮᱧ ᱫᱚ ᱱᱟᱦᱟᱜ ᱵᱷᱩᱵᱽᱱᱮᱥᱚᱨ ᱨᱮ ᱱᱟᱦᱟᱜ ᱛᱮᱦᱮᱧ ᱟᱹᱫᱤᱵᱟᱹᱥᱤ ᱢᱮᱞᱟ ᱦᱩᱭᱩᱜ ᱠᱟᱱᱟ ᱱᱟᱦᱟᱜ ᱛᱟᱵᱚᱱ᱾ ᱚᱸᱰᱮ ᱧᱮᱞ ᱜᱮ ᱱᱟᱦᱟᱜ ᱞᱮ ᱪᱟᱞᱟᱜ ᱠᱟᱱᱟ, ᱪᱮᱫ ᱠᱚ ᱢᱮᱱᱟᱜᱼᱟ, ᱪᱮᱫ ᱞᱮᱠᱟ ᱠᱚ ᱚᱨᱜᱟᱱᱟᱭᱤᱡᱽ ᱟᱠᱟᱫᱼᱟ, ᱪᱮᱫ ᱞᱮᱠᱟ ᱦᱩᱭᱩᱜ ᱠᱟᱱᱟ, ᱪᱮᱫ ᱮᱱᱮᱡ ᱥᱮᱨᱮᱧ ᱠᱚ, ᱚᱱᱠᱟ ᱠᱟᱞᱪᱟᱨᱟᱞ ᱯᱨᱳᱜᱨᱟᱢ ᱠᱚ ᱱᱟᱦᱟᱜ ᱢᱮᱱᱟᱜᱼᱟ, ᱚᱱᱟ ᱠᱚ ᱱᱟᱦᱟᱜ ᱛᱮᱦᱮᱧ ᱵᱚᱱ ᱧᱮᱞ ᱟᱹᱜᱩᱭᱟ᱾ ᱟᱫᱚ ᱟᱞᱮ ᱥᱟᱶᱛᱮ ᱟᱯᱮ ᱦᱚᱸ ᱱᱟᱦᱟᱜ ᱞᱮ ᱧᱮᱞ ᱛᱚᱨᱟ ᱦᱚᱪᱚᱭᱮᱫ ᱯᱮᱭᱟ, ᱤᱱᱡᱚᱭ ᱯᱮ ᱛᱟᱵᱚᱱ ᱱᱟᱦᱟᱜ᱾ ᱤᱱᱡᱚᱭ ᱯᱮ ᱛᱟᱵᱚᱱ᱾ ᱟᱨ ᱛᱮᱦᱮᱧ ᱦᱚᱸ ᱛᱟᱵᱚᱱ ᱢᱩᱪᱟᱹᱫ ᱫᱤᱱ ᱠᱟᱱᱟ ᱦᱟᱸᱜ, ᱟᱨ ᱱᱚᱣᱟ ᱛᱟᱵᱚᱱ ᱯᱟᱲᱟᱜ ᱠᱟᱱᱟ ᱦᱟᱸᱜ ᱵᱷᱩᱵᱽᱱᱮᱥᱚᱨ ᱨᱮᱭᱟᱜ, ᱢᱮᱱᱫᱚ ᱤᱭᱩᱱᱤᱴ 1, ᱦᱳᱭ, ᱤᱭᱩᱱᱤᱴ 1᱾ ᱵᱩᱡᱷᱟᱹᱣ? ᱦᱮᱸ? ᱡᱟᱦᱟᱸ ᱫᱚ ᱯᱟᱲᱟᱜ ᱠᱟᱱᱟ ᱨᱮᱞᱣᱮ ᱥᱴᱮᱥᱚᱱ᱾ ᱦᱳᱭ, ᱢᱟᱱᱮ, ᱡᱩᱫᱤᱢ ᱪᱟᱞᱟᱜ ᱠᱷᱟᱱ ᱫᱚ ᱦᱟᱸᱜ, ᱟᱨ ᱡᱩᱫᱤ ᱟᱞᱮ ᱥᱮᱫ ᱠᱷᱚᱱᱮᱢ ᱪᱟᱞᱟᱜ ᱠᱷᱟᱱ ᱫᱚ ᱦᱟᱸᱜ, ᱥᱤᱫᱷᱟᱹ ᱪᱟᱞᱟᱜ ᱟᱞᱮ ᱦᱟᱸᱜ ᱟᱪᱟᱨᱡᱚ ᱵᱤᱦᱟᱨ ᱯᱚᱨᱮ ᱦᱟᱸᱜ ᱨᱮᱞᱣᱮ ᱥᱴᱮᱥᱚᱱ, ᱟᱨ ᱨᱮᱞᱣᱮ ᱥᱴᱮᱥᱚᱱ ᱯᱚᱨᱮ ᱦᱟᱸᱜ ᱞᱮ ᱪᱟᱞᱟᱜ ᱥᱤᱫᱷᱟᱹ ᱢᱟᱥᱴᱟᱨ ᱠᱮᱱᱴᱤᱱ᱾ ᱦᱮᱸ, ᱚᱠᱟᱨᱮ? ᱢᱟᱥᱴᱟᱨ ᱠᱮᱱᱴᱤᱱ ᱟᱨ ᱨᱮᱞᱣᱮ ᱥᱴᱮᱥᱚᱱ ᱛᱟᱵᱚᱱ ᱤᱱᱟᱹ ᱠᱟᱱ ᱜᱮᱭᱟ ᱦᱟᱸᱜ᱾ ᱥᱤᱫᱷᱟᱹ ᱪᱟᱞᱟᱜ ᱦᱟᱸᱜ ᱢᱟᱨᱠᱮᱴ, 1 ᱱᱚᱢᱵᱚᱨ ᱢᱟᱨᱠᱮᱴ, ᱦᱮᱸ ᱞᱟ? ᱚᱱᱟ ᱥᱩᱨ ᱨᱮ ᱛᱟᱵᱚᱱ ᱢᱮᱱᱟᱜᱼᱟ ᱦᱟᱸᱜ ᱤᱭᱩᱱᱤᱴ 1 ᱫᱚ, ᱟᱨ ᱡᱟᱦᱟᱸ ᱨᱮ ᱟᱹᱫᱤᱵᱟᱹᱥᱤ ᱢᱮᱞᱟ ᱦᱩᱭᱩᱜ ᱠᱟᱱᱟ᱾ ᱟᱨ ᱛᱮᱦᱮᱧ ᱛᱟᱵᱚᱱ ᱦᱟᱸᱜ ᱦᱚᱞᱟ ᱠᱚ ᱞᱟᱹᱭᱮᱫᱼᱟ ᱛᱟᱵᱚᱱ 4 ᱛᱟᱹᱨᱤᱠᱷ ᱡᱟᱦᱟᱸ ᱛᱟᱦᱮᱸ ᱠᱟᱱᱟ ᱦᱚᱞᱟ, ᱞᱟᱹᱭᱮᱫ ᱛᱟᱦᱮᱱ ᱠᱚ ᱮᱱᱮᱡ ᱠᱚ ᱦᱩᱭᱱᱟ ᱛᱟᱵᱚᱱ ᱦᱟᱸᱜ ᱟᱹᱰᱤᱜᱟᱱ ᱦᱟᱸᱜ, ᱟᱹᱰᱤᱜᱟᱱ ᱮᱱᱮᱡ ᱠᱚ ᱦᱩᱭᱱᱟ᱾ ᱟᱫᱚ ᱛᱟᱵᱚᱱ, ᱟᱫᱚ ᱦᱚᱞᱟ ᱢᱟ ᱵᱟᱞᱮ ᱥᱮᱱ ᱫᱟᱲᱮᱭᱟᱜᱼᱟ, ᱛᱮᱦᱮᱧ ᱞᱮ ᱪᱟᱞᱟᱜ ᱠᱟᱱᱟ ᱢᱩᱪᱟᱹᱫ ᱞᱮᱠᱟᱱ ᱫᱤᱱ ᱨᱮ ᱦᱟᱸᱜ᱾ ᱛᱮᱦᱮᱧ ᱛᱤᱱᱟᱹᱜ ᱠᱚ ᱵᱷᱤᱲᱚᱜᱼᱟ ᱛᱤᱱᱟᱹᱜ ᱵᱟᱝ ᱦᱟᱸᱜ, ᱚᱱᱟ ᱢᱟ ᱵᱟᱞᱮ ᱵᱟᱲᱟᱭᱟ ᱛᱟᱵᱚᱱ, ᱦᱮᱸ ᱞᱟ? ᱟᱨ ᱫᱮᱞᱟ ᱛᱟᱵᱚᱱ, ᱱᱤᱛᱚᱜ ᱫᱚ ᱟᱞᱮ ᱠᱤᱢᱥ ᱪᱚᱠ ᱤᱧ ᱫᱮᱠᱷᱟᱣ ᱟᱯᱮᱭᱟ ᱛᱟᱵᱚᱱ ᱦᱟᱸᱜ᱾ ᱠᱤᱢᱥ ᱪᱚᱠ ᱯᱚᱨᱮ ᱦᱟᱸᱜ ᱚᱠᱟ ᱨᱮᱞᱮ ᱪᱟᱞᱟᱜ ᱠᱟᱱᱟ, ᱪᱮᱫ ᱞᱮᱠᱟ ᱞᱮ ᱪᱤᱠᱟᱹᱜ ᱠᱟᱱᱟ ᱦᱟᱸᱜ, ᱤᱧ ᱞᱟᱹᱭ ᱟᱯᱮ ᱛᱟᱵᱚᱱ᱾ ᱫᱮᱞᱟ ᱵᱷᱤᱰᱤᱭᱳ ᱨᱮ ᱡᱚᱲᱟᱣ ᱛᱟᱦᱮᱱ ᱯᱮ ᱛᱟᱵᱚᱱ᱾ ᱫᱮᱞᱟ ᱵᱚᱱ᱾ ᱟᱨ ᱛᱟᱵᱚᱱ ᱯᱷᱟᱭᱱᱟᱞ ᱱᱤᱛᱚᱜ ᱫᱚ ᱥᱮᱴᱮᱨ ᱮᱱᱟ ᱛᱟᱵᱚᱱ ᱦᱟᱸᱜ ᱟᱞᱮ ᱠᱚᱞᱮᱡᱽ ᱥᱩᱨ ᱨᱮ ᱦᱟᱸᱜ ᱠᱤᱢᱥ ᱪᱚᱠ᱾ ᱟᱨ ᱱᱚᱰᱮ ᱜᱮᱞᱮ ᱫᱮᱡᱚᱜᱼᱟ ᱛᱟᱵᱚᱱ ᱦᱟᱸᱜ᱾ ᱟᱨ ᱱᱚᱰᱮ ᱠᱷᱚᱱᱟᱜ ᱥᱤᱫᱷᱟᱹ ᱞᱮ ᱪᱟᱞᱟᱜᱼᱟ ᱛᱟᱵᱚᱱ ᱦᱟᱸᱜ ᱢᱟᱥᱴᱟᱨ ᱠᱮᱱᱴᱤᱱ ᱦᱟᱸᱜ᱾ ᱟᱨ ᱛᱟᱵᱚᱱ ᱱᱚᱣᱟ ᱫᱚ ᱵᱷᱩᱵᱽᱱᱮᱥᱚᱨ ᱨᱮᱭᱟᱜ ᱛᱟᱵᱚᱱ ᱦᱟᱸᱜ ᱫᱤᱛᱤᱭᱚ ᱱᱚᱢᱵᱚᱨ ᱦᱟᱸᱜ ᱢᱟᱨᱟᱝ ᱟᱜ, ᱡᱟᱦᱟᱸ ᱫᱚ ᱦᱟᱸᱜ ᱨᱟᱢ ᱢᱚᱱᱫᱤᱨ ᱢᱮᱱᱛᱮ ᱠᱚ ᱢᱮᱛᱟᱜᱼᱟ ᱛᱟᱵᱚᱱ᱾ ᱟᱨ ᱫᱮᱞᱟ ᱱᱤᱛᱚᱜ ᱫᱚ ᱟᱨᱦᱚᱸ ᱵᱚᱱ ᱞᱟᱦᱟ ᱞᱟᱦᱟ ᱜᱮ ᱦᱟᱱᱛᱮ᱾ ᱟᱨ ᱛᱟᱵᱚᱱ ᱦᱟᱸᱜ ᱯᱷᱟᱭᱱᱟᱞ ᱥᱮᱴᱮᱨ ᱮᱱᱟ ᱛᱟᱵᱚᱱ ᱦᱟᱸᱜ ᱨᱮᱞ ᱥᱴᱮᱥᱚᱱ᱾ ᱟᱨ ᱵᱟᱹᱵᱩ ᱛᱟᱠᱚ ᱦᱟᱸᱜ ᱦᱮᱡ ᱮᱱᱟ ᱛᱟᱵᱚᱱ᱾ ᱟᱨ ᱱᱤᱛ ᱨᱮ ᱦᱟᱸᱜ ᱵᱮᱥᱴ ᱵᱟᱹᱵᱩ᱾ ᱡᱚᱦᱟᱨ᱾ ᱢᱮᱱᱫᱚ ᱡᱷᱟᱲᱠᱷᱚᱸᱰ ᱦᱤᱨᱳ ᱦᱟᱸᱜ᱾ ᱡᱷᱟᱲᱠᱷᱚᱸᱰ ᱜᱮᱭᱟᱞᱤᱧ᱾ ᱟᱨ ᱛᱟᱵᱚᱱ ᱛᱟᱦᱮᱸ ᱥᱮᱴᱮᱨ ᱟᱞᱮ ᱵᱷᱩᱵᱽᱱᱮᱥᱚᱨ ᱨᱮᱭᱟᱜ ᱦᱟᱸᱜ ᱢᱟᱥᱴᱟᱨ ᱠᱮᱱᱴᱤᱱ, ᱢᱮᱱᱫᱚ ᱦᱟᱸᱜ ᱨᱮᱞ ᱥᱴᱮᱥᱚᱱ᱾ ᱟᱨ ᱛᱚ ᱞᱮ ᱞᱟᱦᱟᱜ ᱛᱟᱵᱚᱱ ᱦᱟᱸᱜ, ᱟᱫᱚ ᱞᱮ ᱛᱟᱲᱟᱢᱟ ᱪᱮ ᱦᱟᱸᱜ ᱞᱮ ᱜᱟᱹᱰᱤ ᱞᱮ ᱪᱟᱞᱟᱜ ᱠᱟᱱᱟ, ᱵᱟᱞᱮ ᱴᱷᱤᱠᱟᱹᱭᱟ ᱦᱟᱸᱜ, ᱦᱮᱸ ᱞᱟ, ᱢᱟᱱᱮ ᱵᱟᱞᱮ ᱴᱷᱤᱠᱟᱹᱭᱟ ᱟᱞᱮ ᱦᱚᱸ᱾ ᱟᱨ ᱫᱮᱞᱟ ᱵᱚᱱ ᱧᱟᱯᱟᱢ ᱟᱵᱚᱱ ᱥᱤᱫᱷᱟᱹ ᱚᱸᱰᱮ ᱩᱛᱟᱹᱨ ᱦᱟᱸᱜ᱾ ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱫᱮᱞᱟ ᱚᱸᱰᱮ ᱵᱚᱱ ᱞᱟᱦᱟ ᱞᱮᱱ ᱜᱮ᱾ ᱪᱚᱞᱚ᱾ ᱟᱨ ᱡᱚᱛᱚ ᱥᱟᱶ ᱛᱮ ᱢᱮᱱᱟᱜ ᱠᱚᱣᱟ, ᱡᱚᱛᱚ ᱟᱞᱮ ᱜᱮᱝᱥᱴᱟᱨ᱾ ᱟᱨ ᱛᱟᱦᱞᱮ ᱨᱟᱡᱩ ᱢᱤᱫᱴᱟᱝ ᱢᱮᱱᱟᱭᱟ ᱦᱟᱸᱜ᱾ ᱡᱚᱦᱟᱨ ᱥᱟᱱᱟᱢ ᱠᱚ᱾ ᱡᱚᱛᱚ ᱦᱚᱲ ᱢᱮᱱᱟᱜ ᱠᱚᱣᱟ, ᱡᱚᱛᱚ᱾ ᱫᱮᱞᱟ ᱵᱚᱱ ᱧᱟᱯᱟᱢ ᱥᱤᱫᱷᱟᱹ ᱦᱟᱸᱰᱮ ᱦᱟᱸᱜ ᱛᱟᱵᱚᱱ, ᱢᱮᱱᱫᱚ ᱟᱹᱫᱤᱵᱟᱹᱥᱤ ᱢᱮᱞᱟ ᱨᱮ᱾ ᱫᱮᱞᱟ᱾ ᱟᱨ ᱛᱟᱵᱚᱱ ᱦᱟᱸᱜ ᱯᱷᱟᱭᱱᱟᱞᱤ ᱥᱮᱴᱮᱨ ᱠᱟᱱᱟ ᱦᱟᱸᱜ, ᱢᱮᱱᱫᱚ ᱟᱹᱫᱤᱵᱟᱹᱥᱤ ᱢᱮᱞᱟ ᱨᱮᱭᱟᱜ ᱜᱮᱴ ᱨᱮ ᱢᱮᱱᱟᱜ ᱞᱮᱭᱟ᱾ ᱟᱨ ᱚᱱᱟ ᱯᱮ ᱧᱮᱞ ᱫᱟᱲᱮᱭᱟᱜ ᱠᱟᱱ ᱛᱟᱵᱚᱱᱟ, ᱦᱮᱸ ᱞᱟ? ᱟᱹᱰᱤ ᱠᱩᱥᱤ ᱵᱩᱡᱷᱟᱹᱜ ᱠᱟᱱᱟ ᱛᱟᱵᱚᱱ᱾ ᱟᱨ ᱱᱤᱛᱚᱜ ᱞᱮ ᱪᱟᱞᱟᱜᱼᱟ, ᱵᱷᱤᱛᱨᱤ ᱥᱮᱫ ᱦᱟᱸᱜ ᱞᱤᱧ ᱪᱟᱞᱟᱜᱼᱟ᱾ ᱟᱨ ᱪᱮᱫ ᱞᱮᱠᱟ ᱵᱩᱡᱷᱟᱹᱜᱼᱟ, ᱪᱮᱫ ᱞᱮᱠᱟ ᱵᱟᱝᱟ, ᱡᱩᱫᱤ ᱞᱟᱹᱭ ᱯᱮ ᱛᱟᱵᱚᱱ᱾ ᱟᱨ ᱛᱮᱦᱮᱧ ᱫᱚ ᱵᱟᱨ ᱦᱚᱲ ᱜᱮᱞᱤᱧ ᱦᱚᱨᱚᱜ ᱠᱟᱜᱼᱟ ᱠᱟᱥᱴᱚᱢ ᱫᱚ, ᱠᱟᱥᱴᱚᱢ ᱰᱨᱮᱥ ᱫᱚ, ᱦᱮᱸ ᱞᱟ? ᱟᱹᱰᱤ ᱠᱩᱥᱤ ᱵᱩᱡᱷᱟᱹᱜ ᱠᱟᱱᱟ ᱛᱟᱵᱚᱱ᱾ ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱢᱟᱲᱟᱝ ᱥᱮᱫ ᱵᱚᱱ ᱞᱟᱦᱟᱜᱼᱟ᱾ ᱟᱨ ᱪᱮᱫ ᱞᱮᱠᱟ ᱵᱩᱡᱷᱟᱹᱜ ᱠᱟᱱᱟ, ᱪᱮᱫ ᱞᱮᱠᱟ ᱵᱟᱝᱟ ᱛᱟᱵᱚᱱ, ᱟᱨ ᱵᱷᱤᱰᱤᱭᱳ ᱢᱚᱫᱽᱫᱷᱮ ᱛᱮᱜᱮ ᱞᱟᱹᱭ ᱯᱮ, ᱫᱮᱞᱟ ᱵᱚᱱ᱾ ᱟᱨ ᱯᱷᱟᱭᱱᱟᱞ ᱛᱟᱵᱚᱱ ᱱᱤᱛᱚᱜ ᱦᱟᱸᱜ ᱵᱷᱤᱛᱤᱨ ᱞᱤᱧ ᱵᱚᱞᱚ ᱟᱠᱟᱱᱟ᱾ ᱟᱨ ᱵᱷᱤᱛᱤᱨ ᱨᱮ ᱵᱚᱞᱚ ᱠᱟᱛᱮ ᱟᱹᱰᱤ ᱢᱚᱡᱽ ᱵᱩᱡᱷᱟᱹᱜ ᱠᱟᱱᱟ ᱛᱟᱵᱚᱱᱟ, ᱟᱹᱰᱤ ᱵᱷᱟᱹᱜᱤ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱛᱟᱵᱚᱱ ᱦᱟᱸᱜ ᱡᱟᱭᱜᱟ ᱫᱚ ᱧᱮᱞ ᱫᱟᱲᱮᱭᱟᱜ ᱠᱟᱱᱟ ᱯᱮ ᱞᱟ᱾ ᱟᱨ ᱛᱟᱵᱚᱱ ᱟᱥᱟᱭᱟᱞᱮ ᱛᱮᱦᱮᱧᱟᱜ ᱨᱟᱹᱥᱠᱟᱹ ᱟᱵᱚ ᱡᱚᱛᱚ ᱜᱮᱵᱚ ᱩᱯᱚᱵᱷᱳᱜᱽ ᱢᱟ, ᱦᱮᱸ ᱞᱟ᱾ ᱟᱨ ᱛᱟᱵᱚᱱ ᱛᱮᱦᱮᱧ ᱫᱚ ᱢᱩᱪᱟᱹᱫ ᱫᱤᱱ ᱠᱟᱱᱟ ᱥᱮ, ᱟᱫᱚ ᱩᱱᱟᱹᱜ ᱵᱷᱤᱲ ᱫᱚ ᱯᱟᱞᱮᱫ ᱵᱟᱹᱱᱩᱜ ᱠᱚᱣᱟ ᱥᱮ ᱵᱷᱤᱲ ᱟᱠᱟᱱ ᱜᱮᱭᱟ ᱠᱚ, ᱤᱧ ᱦᱚᱸ ᱵᱟᱹᱧ ᱵᱟᱲᱟᱭᱟ ᱦᱟᱸᱜ᱾ ᱟᱫᱚ ᱦᱟᱱᱛᱮ ᱨᱮᱠᱚ ᱮᱱᱮᱡ ᱠᱟᱱᱟ ᱦᱟᱸᱜ, ᱚᱱᱛᱮ ᱪᱟᱞᱟᱣ ᱧᱚᱜ ᱦᱩᱭᱩᱜᱼᱟ᱾ ᱢᱟᱲᱟᱝ ᱵᱚᱱ ᱦᱮᱡ ᱮᱱᱟ, ᱫᱮᱞᱟ ᱵᱚᱱ᱾ ᱢᱟᱲᱟᱝ ᱵᱚᱱ ᱦᱮᱡ ᱮᱱᱟ ᱥᱮ? ᱦᱮᱸ, ᱩᱱᱠᱩ ᱫᱚ ᱮᱱᱮᱡ ᱠᱟᱱᱟ᱾ ᱚᱸᱰᱮ ᱨᱮ ᱜᱟᱱᱚᱜ ᱜᱮᱭᱟ᱾ ᱴᱷᱤᱠ ᱜᱮᱭᱟ, ᱛᱟᱵᱚᱱ ᱫᱮᱞᱟ᱾ ᱢᱟᱲᱟᱝ ᱥᱮᱫ ᱵᱚᱱ ᱞᱟᱦᱟ ᱞᱮᱱ ᱜᱮ᱾ ᱟᱨ ᱛᱟᱵᱚᱱ ᱜᱚᱴᱟᱧ ᱫᱮᱠᱷᱟᱣ ᱯᱮ ᱛᱟᱵᱚᱱ ᱦᱟᱸᱜ, ᱚᱠᱟ ᱠᱚᱨᱮ ᱪᱮᱫ ᱞᱮᱠᱟᱜ ᱠᱟᱱᱟ, ᱪᱮᱫ ᱞᱮᱠᱟ ᱵᱟᱝᱟ ᱦᱟᱸᱜ᱾ ᱟᱨ ᱫᱮᱞᱟ ᱵᱚᱱ᱾ ᱛᱟᱵᱚᱱ ᱱᱚᱜᱼᱚ ᱱᱚᱣᱟ ᱫᱚ ᱦᱟᱸᱜ ᱧᱮᱞ ᱫᱟᱲᱮᱭᱟᱜ ᱠᱟᱱᱟ ᱯᱮ᱾ ᱟᱨ ᱪᱮᱫ ᱚᱲᱟᱜ ᱠᱟᱱᱟ ᱦᱟᱸᱜ, ᱧᱩᱛᱩᱢ ᱢᱟ ᱵᱟᱭ ᱚᱞ ᱟᱠᱟᱱᱟ ᱛᱟᱵᱚᱱ᱾ ᱟᱨ ᱵᱟᱝ, ᱱᱚᱰᱮ ᱚᱞ ᱟᱠᱟᱱᱟ ᱛᱟᱵᱚᱱ ᱦᱟᱸᱜ᱾ ᱪᱮᱫ ᱜᱚᱫᱵᱟ ᱜᱷᱚᱨᱚᱵᱟ ᱪᱷᱟᱹᱱᱤ ᱫᱤᱭᱮᱱ, ᱦᱮᱸ ᱞᱟ? ᱟᱨ ᱱᱚᱣᱟ ᱫᱚ ᱦᱟᱸᱜ ᱯᱨᱟᱭ ᱧᱮᱞᱚᱜ ᱛᱟᱵᱚᱱᱟ ᱦᱟᱸᱜ ᱟᱵᱚ ᱠᱳᱨᱟᱯᱩᱴ ᱨᱮ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱦᱟᱸᱜ ᱢᱮᱱᱟᱜᱼᱟ᱾ ᱟᱠᱚᱣᱟᱜ ᱟᱹᱨᱤᱪᱟᱹᱞᱤ, ᱟᱠᱚᱣᱟᱜ ᱠᱟᱞᱪᱟᱨ ᱫᱚ ᱦᱟᱸᱜ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ ᱦᱟᱸᱜ, ᱱᱚᱝᱠᱟ ᱠᱚ ᱥᱟᱡᱟᱣ ᱠᱟᱜᱼᱟ᱾ ᱟᱨ ᱱᱚᱣᱟ ᱛᱟᱵᱚᱱ ᱦᱩᱭᱩᱜ ᱠᱟᱱᱟ ᱦᱟᱸᱜ ᱟᱵᱚ ᱥᱟᱱᱛᱟᱲ ᱥᱚᱢᱟᱡᱽ ᱨᱮᱭᱟᱜ ᱢᱤᱫᱴᱟᱝ ᱚᱲᱟᱜ ᱛᱟᱵᱚᱱ, ᱧᱮᱞ ᱫᱟᱲᱮᱭᱟᱜ ᱯᱮ᱾ ᱟᱨ ᱱᱚᱜᱼᱚ ᱱᱚᱝᱠᱟᱱ ᱚᱲᱟᱜ ᱫᱚ ᱦᱟᱸᱜ ᱛᱟᱵᱚᱱ ᱯᱨᱟᱭ ᱧᱮᱞᱚᱜᱼᱟ ᱦᱟᱸᱜ ᱠᱮᱣᱚᱱᱡᱷᱚᱨ ᱡᱮᱞᱟ ᱨᱮᱭᱟᱜ, ᱦᱮᱸ, ᱠᱮᱣᱚᱱᱡᱷᱚᱨ ᱡᱮᱞᱟ ᱦᱟᱸᱜ ᱢᱮᱱᱫᱚ᱾ ᱟᱨ ᱪᱮᱫ ᱞᱮᱠᱟ ᱴᱚᱨᱚᱰᱟᱝ ᱠᱚ ᱢᱮᱱᱟᱜ ᱛᱟᱵᱚᱱᱟ, ᱴᱚᱨᱚᱰᱟᱝ ᱠᱚ, ᱟᱨ ᱡᱷᱤᱢᱨᱤ ᱠᱚ, ᱟᱨ ᱥᱟᱶ ᱥᱟᱶᱛᱮ ᱚᱱᱟ ᱪᱮᱫ ᱠᱚ ᱞᱟᱹᱭᱟ, ᱰᱟᱹᱰᱩ ᱠᱚ, ᱦᱮᱸ᱾ ᱟᱨ ᱚᱱᱟ ᱫᱚ ᱦᱟᱸᱜ ᱡᱟᱦᱟᱸ ᱜᱷᱚᱴᱟᱝ ᱨᱮ ᱦᱟᱸᱜ ᱢᱟ ᱛᱟᱨᱤᱬᱤ ᱢᱚᱱᱫᱤᱨ ᱦᱟᱸᱜ ᱠᱮᱣᱚᱱᱡᱷᱚᱨ ᱨᱮᱭᱟᱜ ᱯᱷᱮᱢᱟᱥ ᱡᱟᱭᱜᱟ ᱠᱟᱱᱟ, ᱦᱮᱸ᱾ ᱟᱨ ᱛᱟᱵᱚᱱ ᱦᱟᱱᱛᱮ ᱱᱚᱜᱼᱚ ᱱᱚᱝᱠᱟ ᱢᱮᱱᱟᱜᱼᱟ ᱦᱟᱸᱜ᱾ ᱟᱨ ᱱᱚᱛᱮ ᱫᱚ ᱢᱮᱱᱟᱜ ᱛᱟᱵᱚᱱᱟ ᱦᱟᱸᱜ, ᱞᱟᱹᱭ ᱠᱷᱟᱡ ᱜᱟᱱᱚᱜᱼᱟ, ᱟᱨ ᱱᱚᱣᱟ ᱫᱚ ᱦᱟᱸᱜ ᱤᱭᱟᱹ ᱠᱟᱱᱟ, ᱵᱚᱲ ᱠᱟᱱᱟ ᱛᱟᱵᱚᱱ ᱦᱟᱸᱜ, ᱵᱚᱲ᱾ ᱟᱹᱰᱤ ᱫᱤᱱ ᱯᱚᱨᱮᱧ ᱧᱮᱞᱮᱫ ᱛᱟᱵᱚᱱᱟ ᱦᱟᱸᱜ, ᱦᱮᱸ᱾ ᱟᱨ ᱱᱚᱣᱟ ᱫᱚ ᱦᱟᱸᱜ ᱵᱮᱸᱜᱟᱲ ᱫᱟᱨᱮ, ᱟᱨ ᱱᱚᱰᱮ ᱢᱮᱱᱟᱜᱼᱟ ᱦᱟᱸᱜ ᱢᱟᱹᱨᱤᱪ, ᱦᱮᱸ᱾ ᱛᱟᱵᱚᱱ ᱛᱟᱨᱯᱚᱨᱮ ᱚᱱᱠᱟᱜᱮ ᱟᱨᱦᱚᱸ ᱢᱟᱲᱟᱝ ᱥᱮᱫ ᱤᱧ ᱦᱮᱡ ᱮᱱ ᱛᱟᱵᱚᱱᱟ ᱦᱟᱸᱜ᱾ ᱟᱨ ᱱᱚᱜᱼᱚ ᱱᱚᱣᱟ ᱚᱲᱟᱜ ᱛᱟᱵᱚᱱ ᱦᱟᱸᱜ ᱥᱩᱱᱫᱚᱨᱜᱚᱲ ᱡᱮᱞᱟ ᱨᱮᱭᱟᱜ ᱢᱮᱱᱛᱮ ᱢᱟᱱᱟᱜ ᱠᱟᱱᱟ ᱛᱟᱵᱚᱱ ᱦᱟᱸᱜ᱾ ᱱᱚᱣᱟ ᱫᱚ ᱦᱟᱸᱜ ᱵᱟᱦᱟ ᱠᱚᱵᱤ ᱟᱨ ᱚᱱᱟ ᱫᱚ ᱯᱚᱴᱚᱢ ᱠᱚᱵᱤ ᱦᱟᱸᱜ ᱢᱮᱱᱟᱜᱼᱟ ᱛᱟᱵᱚᱱ, ᱦᱮᱸ᱾ ᱟᱨ ᱱᱩᱠᱤᱱ ᱫᱚ ᱦᱟᱸᱜ ᱠᱤᱱ ᱟᱵᱚ ᱡᱟᱦᱟᱸ ᱟᱹᱫᱤᱵᱟᱹᱥᱤ ᱦᱚᱲ ᱦᱟᱸᱜ ᱢᱮᱱ ᱫᱚ ᱦᱟᱸᱜ ᱳᱨᱟᱢ ᱥᱚᱢᱯᱨᱚᱫᱟᱭ ᱨᱮᱱ ᱦᱟᱸᱜ ᱯᱟᱞᱮ ᱱᱚᱣᱟ ᱫᱚ, ᱵᱟᱝᱟ, ᱱᱚᱣᱟ ᱵᱷᱩᱭᱟᱹ ᱦᱟᱸᱜ, ᱵᱷᱩᱭᱟᱹ ᱚᱲᱟᱜ ᱨᱮᱱ ᱠᱟᱱᱟ ᱠᱤᱱ ᱱᱩᱠᱤᱱ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ, ᱦᱮᱸ᱾ ᱡᱟᱦᱳ, ᱦᱟᱸᱜ ᱵᱷᱤᱛᱤᱨ ᱛᱮ ᱢᱮᱱᱟᱜ ᱛᱟᱵᱚᱱᱟ ᱦᱟᱸᱜ ᱵᱚᱲ ᱠᱚ ᱮᱢᱟᱱ ᱛᱮᱢᱟᱱ ᱠᱚ ᱦᱟᱸᱜ᱾ ᱟᱨ ᱱᱚᱰᱮ ᱫᱚ ᱟᱠᱚᱭᱤᱡ ᱯᱚᱵᱤᱛᱨᱚ ᱴᱷᱟᱹᱠᱩᱨ ᱦᱟᱸᱜ, ᱢᱮᱱᱫᱚ ᱤᱭᱟᱹ ᱨᱤᱱᱤᱡ ᱦᱟᱸᱜ ᱥᱩᱱᱫᱚᱨᱜᱚᱲ ᱡᱮᱞᱟ ᱨᱤᱱᱤᱡ ᱟᱠᱚᱭᱤᱡ ᱯᱚᱵᱤᱛᱨᱚ ᱴᱷᱟᱹᱠᱩᱨ ᱦᱟᱸᱜ ᱢᱮᱱᱟᱭ ᱛᱟᱵᱚᱱ ᱱᱚᱰᱮ ᱫᱚ᱾ ᱦᱟᱸᱜ ᱦᱮᱡ ᱦᱮᱡ ᱛᱮᱜᱮ ᱦᱟᱸᱜ ᱤᱧ ᱢᱤᱫᱴᱟᱝ ᱦᱟᱸᱜ ᱤᱧᱤᱡ ᱥᱟᱵᱥᱠᱨᱟᱭᱵᱟᱨ ᱧᱟᱢ ᱠᱮᱫᱮ ᱛᱟᱵᱚᱱᱟ ᱦᱟᱸᱜ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱵᱷᱟᱭ, ᱱᱚᱢᱚᱥᱠᱟᱨ᱾ ᱱᱚᱢᱚᱥᱠᱟᱨ᱾ ᱵᱚᱦᱩᱛ ᱠᱷᱩᱥᱤ ᱞᱟᱜᱤᱞᱟ ᱛᱚᱢᱟ ᱥᱟᱛᱮ ᱢᱤᱥᱤᱠᱤ᱾ Thank you. ᱢᱟᱱᱮ ᱩᱱᱟᱹᱜ ᱫᱤᱱ ᱯᱚᱨᱮᱧ ᱧᱟᱢ ᱠᱮᱫᱟ ᱛᱟᱵᱚᱱ, ᱯᱷᱟᱥᱴ ᱴᱟᱭᱤᱢ ᱛᱮᱦᱮᱧ ᱦᱤᱡᱩᱜ ᱠᱟᱱᱟ, ᱛᱮᱦᱮᱧ ᱜᱮᱧ ᱧᱟᱢ ᱠᱮᱫᱟ ᱤᱧᱤᱡ ᱥᱟᱵᱥᱠᱨᱟᱭᱵᱟᱨ᱾ ᱵᱷᱟᱭ, କିଛି କହିବ? ଭୁବନେଶ୍ୱର କୋଉଦିନଠୁ ଆସିଲଣି, ମାନେ ଆଦିବାସୀ ମେଳା କୋଉଦିନଠୁ ଆସିକି ଦେଖୁଛନ୍ତି ଆସି? ଭାଇ, ମୁଁ ତ ଆଜି ଆସିଛି। ଆଜି ଆସିଲେ? ଆଜି ଆସିଛି। ଆଉ ସବୁ ବୁଲିକି ଦେଖିଲଣି? ନା, ନା, ଏବେ ବର୍ତ୍ତମାନ ତ ପଶିକି ଏବେ ଦେଖୁଛି ସବୁଆଡ଼େ। ଆଜ୍ଞା, ଦେଖନ୍ତୁ, ସବୁ ଭଲ ହେଇଛି, ବୁଲିକି ଦେଖନ୍ତୁ। ଆଉ ଭାଇ, ତମେ? ମୁଁ ଭୁବନେଶ୍ୱର ରହୁଛି। ମୁଁ ଆଜି ଆସିଥିଲି, ଲାଷ୍ଟ ଟାଇମ୍ ଟାଇମ୍ ନ ହେଉନଥିଲା, ଆଜି ଆସିକି ଦେଖିକି ଯାଉଛି ଆଉ। ଯେ ବହୁତ ଭାଇଙ୍କୁ ବହୁତ ଧନ୍ୟବାଦ ଦେବି ଯେ ମାନେ ଫାଷ୍ଟ ଯେତେବେଳେ ପହଞ୍ଚିଲେ ଭାଇକୁ ଭେଟ ହେଲା, ବହୁତ ଖୁସି ଲାଗିଲା ଯେ ଆଜି ଦିନରେ ପରେ ମୋର ବହୁତ ମଙ୍ଗଳ ହେବ। ଯା ଭାଇକୁ ବହୁତ ବହୁତ ଧନ୍ୟବାଦ ଦେବି ଦିଲ ସେ। Thank you ଭାଇ। ᱟᱨ ᱛᱟᱵᱚᱱ ᱚᱱᱠᱟ ᱢᱟᱲᱟᱝ ᱢᱟᱲᱟᱝ ᱛᱮ ᱦᱮᱡ ᱮᱱ ᱛᱟᱵᱚᱱ ᱨᱮᱦᱚᱸ ᱦᱟᱸᱜ, ᱱᱚᱣᱟ ᱫᱚ ᱜᱚᱡᱚᱯᱚᱛᱤ ᱟᱹᱫᱤᱵᱟᱹᱥᱤ ᱥᱚᱢᱯᱨᱚᱫᱟᱭ ᱨᱮᱱᱟᱜ ᱚᱲᱟᱜ ᱦᱟᱸᱜ ᱱᱚᱣᱟ ᱫᱚ ᱧᱮᱞᱚᱜ ᱠᱟᱱᱟ ᱛᱟᱵᱚᱱ᱾ ᱟᱨ ᱡᱟᱦᱟᱸ ᱞᱮᱠᱟ ᱚᱱᱟ ᱪᱚᱴ ᱨᱮ ᱟᱵᱚ ᱧᱮᱞ ᱫᱟᱲᱮᱭᱟᱜ ᱠᱟᱱᱟ ᱦᱚᱛᱚᱫ ᱦᱟᱸᱜ, ᱢᱮᱱᱫᱚ ᱞᱟᱹᱣ ᱪᱮ ᱪᱮᱫ ᱠᱚ ᱢᱮᱱᱟ ᱦᱟᱸᱜ, ᱦᱮᱸ᱾ ᱟᱨ ᱱᱚᱛᱮ ᱨᱮ ᱟᱠᱚᱭᱤᱡ ᱯᱚᱵᱤᱛᱨᱚ ᱴᱷᱟᱹᱠᱩᱨ ᱦᱟᱸᱜ ᱦᱟᱹᱱᱤ ᱦᱟᱸᱰᱮ, ᱢᱮᱱᱫᱚ ᱱᱩᱠᱩ ᱦᱟᱸᱜ ᱡᱚᱜᱚᱱᱱᱟᱛᱷ ᱜᱮᱠᱚ ᱯᱩᱡᱟᱹ ᱟᱭᱟ, ᱦᱮᱸ᱾ ᱛᱚ ᱟᱨ ᱵᱚᱱ ᱞᱟᱦᱟ ᱥᱮᱫ ᱵᱚᱱ ᱪᱟᱞᱟᱜ ᱛᱟᱵᱚᱱᱟ ᱦᱟᱸᱜ, ᱫᱮᱞᱟ ᱵᱚᱱ᱾ ᱟᱨ ᱱᱩᱭ ᱛᱟᱵᱚᱱ ᱦᱟᱸᱜ ᱟᱠᱚᱭᱤᱡ ᱦᱟᱸᱜ, ᱢᱮᱱᱫᱚ ᱟᱠᱚ ᱟᱹᱫᱤᱵᱟᱹᱥᱤ ᱪᱮᱫ ᱞᱮᱠᱟ ᱦᱟᱸᱜ ᱢᱟᱱᱮ ᱢᱟᱲᱟᱝ ᱥᱮᱫ ᱞᱮ ᱞᱟᱦᱟᱭᱟ, ᱚᱱᱟᱜᱮ ᱛᱮᱦᱮᱧ ᱫᱚ ᱦᱟᱸᱜ ᱱᱚᱰᱮ ᱫᱮᱠᱷᱟᱣ ᱧᱚᱜᱮᱫ ᱛᱟᱵᱚᱱᱟ᱾ ᱟᱹᱰᱤ ᱠᱩᱥᱤᱧ ᱵᱩᱡᱷᱟᱹᱣᱮᱫᱼᱟ ᱛᱮᱦᱮᱧ, ᱢᱟᱱᱮ ᱟᱠᱚᱣᱟᱜ ᱵᱷᱟᱥᱟ ᱛᱮ ᱵᱟᱝ ᱟᱠᱚᱣᱟᱜ ᱡᱟᱹᱛᱤ ᱛᱮ ᱦᱟᱸᱜ ᱛᱮᱦᱮᱧ ᱱᱚᱰᱮ ᱦᱟᱸᱜ ᱨᱩ ᱚᱨᱚᱝᱮᱜᱼᱟ ᱟᱵᱚ ᱦᱚᱲ ᱠᱚ ᱥᱟᱢᱟᱝ ᱨᱮ᱾ ᱟᱨ ᱱᱚᱣᱟ ᱫᱚ ᱛᱟᱵᱚᱱ ᱦᱟᱸᱜ ᱢᱮᱱᱫᱚ ᱤᱧᱟᱹᱜ ᱵᱷᱟᱥᱟ, ᱤᱧᱟᱹᱜ ᱱᱤᱡᱮ ᱡᱟᱹᱛᱤ, ᱱᱚᱣᱟ ᱫᱚ ᱥᱟᱱᱛᱟᱲ ᱦᱟᱸᱜ ᱛᱟᱵᱚᱱ ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱠᱤᱪᱷᱩ ᱢᱤᱰᱤᱭᱟ ᱵᱟᱞᱟ ᱦᱮᱡ ᱠᱟᱛᱮ ᱦᱟᱸᱜ ᱩᱱᱠᱩ ᱵᱟᱵᱟ ᱦᱚᱲ ᱛᱤᱠᱤᱱ ᱦᱟᱸᱜ ᱠᱚ ᱠᱩᱞᱤᱜ ᱠᱟᱱᱟ ᱦᱟᱸᱜ, ᱥᱮᱨᱮᱧ ᱵᱟᱲᱟ ᱦᱚᱪᱚᱭᱮᱫ ᱠᱟᱱᱟ ᱠᱚ ᱛᱟᱵᱚᱱ ᱦᱟᱸᱜ᱾ ᱩᱱᱟᱹᱜ ᱱᱟᱯᱟᱭ ᱵᱩᱡᱷᱟᱹᱜ ᱠᱟᱱᱟ ᱛᱟᱵᱚᱱ, ᱧᱮᱞ ᱯᱮ ᱥᱟᱱᱛᱟᱲ, ᱢᱟᱱᱮ ᱥᱟᱱᱛᱟᱲ ᱚᱲᱟᱜ ᱨᱮ ᱧᱮᱞ ᱫᱟᱲᱮᱭᱟᱜ ᱠᱟᱱᱟ ᱯᱮ ᱱᱚᱜᱼᱚᱭ, ᱦᱮᱸ ᱱᱚᱜᱼᱚᱭ ᱧᱮᱞ ᱯᱮ, ᱚᱱᱛᱮ ᱨᱮ ᱥᱩᱠᱨᱤ ᱠᱚ ᱛᱚᱞ ᱟᱠᱟᱱᱟ᱾ ᱟᱨ ᱛᱚ ᱢᱮᱨᱚᱢ, ᱟᱨ ᱛᱩᱢᱫᱟᱜ ᱴᱟᱢᱟᱠ ᱡᱚᱛᱚ ᱱᱚᱰᱮ ᱟᱠᱟ ᱠᱟᱱᱟ ᱛᱟᱵᱚᱱ ᱦᱟᱸᱜ, ᱦᱮᱸ ᱞᱟ? ᱥᱟᱶᱛᱮ ᱞᱩᱜᱽᱲᱤ ᱞᱟᱯᱚ, ᱟᱨ ᱛᱟᱵᱚᱱ ᱱᱚᱣᱟ ᱫᱚ ᱦᱟᱸᱜ ᱟᱞᱮᱭᱟᱜ ᱢᱮᱱᱫᱚ ᱡᱟᱦᱮᱨ ᱜᱟᱲ ᱦᱟᱸᱜ, ᱥᱟᱱᱛᱟᱲ ᱛᱮᱠᱚ ᱢᱮᱱᱟ᱾ ᱟᱨ ᱠᱩᱭ ᱱᱚᱣᱟ ᱫᱚ ᱦᱟᱸᱜ, ᱟᱨ ᱠᱷᱟᱱᱴᱟᱲ ᱫᱟᱨᱮ, ᱠᱩᱥᱢᱤ ᱵᱟᱦᱟ, ᱞᱤᱢᱵᱩ ᱫᱟᱨᱮ, ᱟᱨ ᱥᱩᱛᱟᱹᱢ ᱫᱟᱨᱮ ᱡᱚᱛᱚ ᱫᱚ ᱢᱮᱱᱟᱜ ᱛᱟᱵᱚᱱᱟ ᱦᱟᱸᱜ ᱱᱚᱰᱮ᱾ ᱢᱟᱱᱮ ᱩᱱᱟᱹᱜ ᱱᱟᱯᱟᱭ ᱵᱩᱡᱷᱟᱹᱜ ᱛᱟᱵᱚᱱ, ᱢᱟᱱᱮ ᱥᱟᱹᱨᱤᱜᱮ, ᱢᱟᱱᱮ ᱱᱤᱡᱮᱨ ᱟᱹᱛᱩ ᱫᱤᱥᱚᱢ ᱞᱮᱠᱟ ᱛᱚᱨᱤᱧ ᱵᱩᱡᱷᱟᱹᱣᱮᱫ ᱛᱟᱵᱚᱱᱟ ᱦᱟᱸᱜ ᱱᱚᱣᱟ ᱥᱟᱱᱛᱟᱲ ᱚᱲᱟᱜ ᱧᱮᱞ ᱠᱟᱛᱮ, ᱦᱮᱸ ᱞᱟ? ᱟᱹᱰᱤ ᱠᱩᱥᱤ ᱵᱩᱡᱷᱟᱹᱜ ᱠᱟᱱ ᱛᱟᱵᱚᱱᱟ, ᱟᱹᱰᱤ ᱠᱩᱥᱤ᱾ ᱟᱫᱚ ᱤᱧ ᱟᱥᱟᱭᱮᱫ ᱛᱟᱵᱚᱱᱟ ᱦᱟᱸᱜ ᱵᱷᱤᱛᱨᱤ ᱥᱮᱫ ᱵᱚᱞᱚ ᱠᱟᱛᱮ ᱪᱮᱥᱴᱟᱭᱟᱹᱧ ᱦᱟᱸᱜ, ᱦᱮᱸ ᱞᱟ? ᱟᱨ ᱫᱮᱞᱟ ᱵᱚᱱ ᱟᱨᱦᱚᱸ ᱢᱟᱲᱟᱝ ᱥᱮᱫ ᱵᱚᱱ ᱞᱟᱦᱟ ᱞᱮᱱ ᱜᱮ᱾